ᱥᱮᱱ ᱫᱚ ᱴᱨᱟᱭ ᱢᱮ᱾ ᱛᱟᱯᱚᱨᱮ ᱠᱤᱱᱛᱩ ᱥᱟᱹᱨᱤ ᱥᱮ ᱠᱷᱟᱹᱞᱤ ᱤᱧ? ᱥᱟᱹᱨᱤ᱾ ᱤᱧ ᱦᱟᱸᱜ ᱥᱟᱹᱨᱤ᱾ ᱰᱮᱢᱳ ᱫᱮᱠᱷᱟᱣ ᱤᱧ ᱱᱩᱭ ᱟᱨ ᱢᱤᱫᱴᱤᱡ ᱢᱟᱹᱭ ᱛᱟᱦᱮᱸ ᱞᱮᱱ ᱫᱚ᱾ ᱥᱳᱱᱟᱞᱤ, ᱥᱳᱱᱟᱞᱤ᱾ ᱱᱤᱛᱚᱜ ᱡᱚᱢ ᱠᱟᱛᱮ ᱪᱚ ᱰᱮᱢᱳ ᱫᱮᱠᱷᱟᱣ ᱢᱮ, ᱰᱮᱢᱳ᱾ ᱦᱚᱸ, ᱢᱟᱹᱭ, ᱩᱱᱤ ᱢᱟᱹᱭ᱾ ᱥᱤᱠᱲᱤᱡ, ᱥᱤᱠᱲᱤᱡ᱾ ᱵᱟᱝᱟ, ᱚᱸᱰᱮ ᱫᱚ ᱥᱟᱹᱨᱤ ᱥᱮ ᱪᱮᱫ ᱞᱮᱠᱟ? ᱢᱮᱱᱮᱫ ᱫᱚ ᱢᱮᱱᱮᱫ᱾ ᱭᱟ, ᱤᱧ ᱢᱤᱫᱴᱤᱡ ᱨᱩᱴᱤ ᱫᱮ᱾ ᱜᱩᱲᱩ ᱠᱚ ᱮᱢ ᱠᱮᱫᱟ, ᱤᱧ ᱫᱚ ᱵᱟᱹᱧ ᱯᱟᱹᱛᱭᱟᱹᱜ ᱠᱟᱱᱟ᱾ ᱮᱵᱟᱨ ᱟᱞᱮ ᱢᱟ ᱦᱚᱲ᱾ ᱟᱪᱪᱷᱟ, ᱟᱢ ᱞᱟᱹᱭ ᱢᱮ ᱥᱮ ᱪᱮᱫ, ᱢᱟᱱᱮ ᱜᱚᱞᱯᱚ ᱴᱟᱜ ᱪᱮᱫ? ᱱᱟᱭ, ᱱᱟᱭ᱾ ᱟᱞᱮ ᱫᱚᱞᱮ ᱧᱮᱞ ᱠᱟᱜ᱾ ᱜᱚᱞᱯᱚ ᱫᱚ ᱵᱟᱹᱧ ᱵᱟᱲᱟᱭᱟ, ᱦᱮᱞᱳ᱾ ᱢᱮᱱᱟᱜ ᱠᱚᱣᱟ, ᱢᱮᱱᱟᱜ ᱠᱚᱣᱟ, ᱢᱮᱱᱟᱜ ᱠᱚᱣᱟ᱾ ᱚᱱᱟ ᱡᱮ ᱥᱠᱩᱞ, ᱚᱱᱟ ᱥᱠᱩᱞ ᱟᱨ ᱚᱝᱜᱚᱱᱵᱟᱲᱤ ᱟᱨ ᱚᱱᱟ ᱰᱷᱤᱯᱩᱨ ᱫᱟᱨᱮ, ᱦᱟᱱᱛᱮ ᱨᱮ ᱢᱤᱫᱴᱟᱝ ᱢᱮᱞᱮᱫ ᱫᱟᱨᱮ ᱛᱟᱦᱮᱸ ᱠᱚᱜᱼᱟ᱾ ᱚᱱᱟ ᱵᱟᱝᱠᱚ ᱴᱷᱮᱱ ᱢᱤᱫᱴᱟᱝ ᱵᱩᱡᱷᱟᱹᱣ ᱠᱮᱫ, ᱚᱸᱰᱮ ᱨᱟᱥᱛᱟ ᱟᱹᱪᱩᱨᱚᱜ ᱠᱟᱱ ᱫᱚ᱾ ᱦᱳᱭ, ᱞᱟᱥᱴ ᱨᱟᱥᱛᱟ ᱟᱹᱪᱩᱨᱚᱜ ᱞᱮᱯᱷᱴ ᱥᱟᱭᱤᱰ, ᱚᱸᱰᱮ ᱦᱚᱸ ᱢᱮᱱᱟᱜ ᱜᱮᱭᱟ᱾ ᱮᱭ, ᱪᱮᱞᱮ? ᱢᱟᱱᱮ ᱡᱤᱫᱷᱟᱨ ᱵᱚᱞᱟ ᱛᱷᱟ᱾ ᱱᱩᱭ ᱦᱚᱸ ᱧᱮᱞ ᱠᱟᱫᱟ᱾ ᱢᱟᱱᱮ ᱟᱞᱮ ᱢᱟ ᱧᱮᱞ ᱢᱮ, ᱥᱤᱪᱩᱭᱮᱥᱚᱱ ᱪᱮᱫ ᱦᱩᱭ ᱟᱠᱟᱱᱟ? ᱟᱞᱮ ᱯᱩᱱ ᱦᱚᱲ ᱪᱟᱞᱟᱜ ᱠᱟᱱ ᱛᱟᱦᱮᱱᱟᱞᱮ᱾ ᱚᱠᱟ ᱡᱮ ᱢᱟᱫ ᱞᱟᱴᱟ ᱯᱚᱨᱮ ᱯᱚᱨᱮ ᱯᱷᱟᱸᱠᱟᱭᱮᱱᱟ᱾ ᱚᱠᱟ ᱢᱟᱫ ᱞᱟᱴᱟ? ᱱᱚᱛᱮ ᱠᱷᱚᱱ, ᱱᱚᱛᱮ ᱠᱷᱚᱱ᱾ ᱱᱚᱛᱮ ᱠᱷᱚᱱ ᱢᱟᱫ ᱞᱟᱴᱟ᱾ ᱱᱚᱛᱮ ᱠᱷᱚᱱ᱾ ᱚᱱᱟ ᱡᱮ ᱚᱠᱟ ᱵᱟᱲᱜᱮ ᱚᱲᱟᱜ ᱵᱟᱝᱟ? ᱚᱸᱰᱮ ᱦᱚᱸ, ᱦᱟᱞᱮ ᱱᱤᱛᱚᱜ ᱚᱲᱟᱜ ᱠᱚ ᱢᱮᱱᱟᱜ ᱛᱟᱠᱚᱣᱟ ᱢᱮᱱᱛᱮ, ᱢᱟᱱᱮ, ᱟᱸᱡᱚᱢ ᱢᱮ᱾ ᱩᱱᱟᱹᱜ ᱵᱟᱭ ᱵᱟᱲᱟᱭᱚᱜ ᱠᱟᱱᱟ᱾ ᱟᱸᱡᱚᱢ ᱢᱮ ᱛᱚ, ᱚᱸᱰᱮ ᱚᱱᱟ ᱢᱟᱫ ᱞᱟᱴᱟ ᱴᱷᱮᱱ ᱠᱟᱹᱴᱤᱡ ᱪᱩᱞᱩᱝ ᱚᱫᱟ ᱞᱮᱱᱟ, ᱞᱚᱥᱚᱫ ᱛᱟᱦᱮᱸ ᱞᱮᱱᱟ ᱠᱟᱹᱴᱤᱡ ᱪᱩᱞᱩᱝ᱾ ᱦᱮᱸ, ᱚᱫᱟ ᱞᱮᱱᱟ, ᱚᱱᱟ ᱞᱚᱥᱚᱫ ᱴᱷᱮᱱ ᱜᱮ ᱱᱩᱠᱩ ᱞᱟᱹᱭ ᱠᱮᱜᱼᱟ ᱠᱚ, "ᱮ ᱛᱮᱧᱟᱝ, ᱞᱟᱭᱤᱴ ᱡᱩᱞ ᱛᱟᱞᱟᱝ ᱢᱮ, ᱧᱩᱛᱚᱜ ᱠᱟᱱᱟ᱾" ᱤᱧ ᱞᱟᱹᱭ ᱠᱮᱜᱼᱟ, "ᱵᱤᱱᱟᱹ ᱞᱟᱭᱤᱴ ᱛᱮ ᱪᱚᱞᱚ ᱥᱮ᱾" ᱱᱩᱭ ᱞᱟᱹᱭ ᱠᱮᱜᱼᱟ, "ᱵᱤᱧ ᱯᱷᱤᱧ ᱠᱚ ᱢᱮᱱᱟᱜᱼᱟ᱾" ᱱᱚᱝᱠᱟ ᱠᱮᱥ ᱦᱩᱭ ᱟᱠᱟᱱᱟ᱾ ᱤᱱᱟᱹ ᱵᱷᱤᱛᱨᱤ ᱨᱮ ᱩᱱᱤ ᱡᱮ ᱥᱳᱱᱟᱞᱤ ᱞᱮᱠᱟ ᱠᱩᱲᱤ ᱜᱤᱫᱽᱨᱟᱹ, ᱩᱱᱤ ᱫᱚ ᱧᱮᱞ ᱦᱩᱭ ᱟᱠᱟᱫᱮᱭᱟ᱾ ᱛᱟᱨᱯᱚᱨᱮ ᱛᱟᱲᱟᱢ ᱮᱜᱼᱟ ᱞᱮ ᱵᱟᱹᱭ ᱵᱟᱹᱭ ᱛᱮ᱾ ᱩᱱᱤ ᱠᱚ ᱚᱱᱟ ᱡᱚᱝᱜᱚᱞ ᱠᱷᱚᱱᱮ ᱩᱰᱩᱠᱚᱜ ᱠᱟᱱᱟ᱾ ᱦᱳᱭ, ᱚᱱᱟ ᱴᱟᱭᱤᱢ ᱨᱮ ᱩᱱᱤ ᱡᱚᱝᱜᱚᱞ ᱠᱷᱚᱱ ᱩᱰᱩᱠᱚᱜ ᱠᱟᱱᱟ᱾ ᱮᱵᱟᱨ ᱩᱱᱤ ᱱᱚᱝᱠᱟ ᱡᱚᱝᱜᱚᱞ ᱤᱧ ᱦᱚᱸ ᱢᱟᱱᱮ ᱧᱮᱞ ᱚᱱᱟ ᱧᱟᱢ ᱫᱟᱨᱮ ᱴᱷᱮᱱ ᱠᱷᱚᱱ, ᱫᱟᱨᱮ ᱵᱩᱴᱟᱹ ᱴᱷᱮᱱ ᱠᱷᱚᱱ᱾ ᱮᱵᱟᱨ ᱤᱧ ᱦᱚᱸ ᱧᱮᱞ ᱧᱟᱢ ᱠᱟᱫᱤᱧ, ᱥᱳᱱᱟᱞᱤ ᱦᱚᱸ ᱧᱮᱞ ᱧᱟᱢ ᱠᱟᱫᱤᱧ᱾ ᱤᱧ ᱫᱚ ᱪᱩᱯᱪᱟᱯ ᱦᱚᱲᱮ ᱛᱟᱦᱮᱸ ᱠᱚᱜᱼᱟ ᱩᱱᱤ ᱫᱚ᱾ ᱵᱟᱝ, ᱟᱸᱡᱚᱢ ᱢᱮ, ᱯᱩᱨᱟᱹ ᱟᱸᱡᱚᱢ ᱢᱮ, ᱪᱟ ᱵᱷᱩᱛ ᱠᱟᱱᱟ ᱥᱮ ᱪᱤᱞᱤ ᱠᱟᱱᱟ, ᱚᱱᱟ ᱢᱟ ᱟᱢ ᱢᱮᱛᱟᱢ ᱠᱟᱱᱟᱞᱮ ᱪᱮᱫ ᱥᱤᱪᱩᱭᱮᱥᱚᱱ ᱦᱩᱭ ᱟᱠᱟᱱᱟ᱾ ᱮᱵᱟᱨ ᱤᱧ ᱦᱚᱸ ᱧᱮᱞ ᱠᱟᱜ ᱟᱹᱧ, ᱟᱨ ᱥᱳᱱᱟᱞᱤ ᱧᱮᱞ ᱠᱟᱜ᱾ ᱮᱵᱟᱨ ᱩᱱᱤ ᱦᱚᱴᱟᱛ ᱠᱚᱨᱮ ᱱᱚᱝᱠᱟ ᱞᱟᱹᱭ ᱠᱮᱜᱼᱟᱭ ᱡᱮ ᱤᱧ ᱜᱮ ᱮᱠᱞᱟᱧ ᱧᱮᱞ ᱞᱮᱜᱼᱟ ᱥᱮ ᱟᱯᱮ ᱯᱮ ᱦᱚᱲ ᱯᱮ ᱧᱮᱞ ᱞᱮᱜᱼᱟ? ᱱᱚᱝᱠᱟ ᱞᱟᱹᱭ ᱚᱱᱟ ᱫᱚ ᱱᱩᱭ ᱟᱸᱡᱚᱢ ᱟᱠᱟᱫ᱾ ᱦᱳᱭ, ᱤᱧ ᱛᱮᱫ ᱟᱸᱡᱚᱢ ᱠᱟᱜ᱾ ᱮᱵᱟᱨ ᱤᱧ ᱞᱟᱹᱭ ᱠᱮᱜᱼᱟᱹᱧ, ᱦᱳᱭ, ᱧᱮᱞ ᱧᱟᱢ ᱠᱟᱜ ᱟᱹᱧ, ᱴᱷᱤᱠ ᱜᱮᱭᱟ᱾ ᱛᱟᱨᱯᱚᱨ ᱤᱧ ᱢᱟ ᱛᱟᱭᱚᱢ ᱥᱟᱵ ᱠᱟᱛᱮ ᱱᱚᱱᱛᱮ ᱢᱮᱱᱟᱭ ᱛᱚ᱾ ᱪᱮᱠᱟ ᱡᱚᱢ ᱠᱮᱜᱼᱟ ᱯᱮ? ᱟᱹᱞᱩ ᱵᱷᱟᱡᱟ ᱠᱚ ᱢᱮᱱᱟᱜᱼᱟ᱾ ᱟᱹᱞᱩ ᱵᱷᱟᱡᱟ ᱫᱚ ᱵᱟᱹᱱᱩᱜᱼᱟ᱾ ᱠᱟᱹᱴᱤᱡ ᱠᱟᱹᱴᱤᱡ, ᱵᱩᱡᱷᱟᱹᱣ ᱠᱮᱜᱼᱟᱢ? ᱮᱭ, ᱟᱢ ᱯᱷᱟᱲᱮ, ᱤᱧ ᱯᱷᱟᱲᱮ᱾ ᱛᱟᱨᱯᱚᱨ ᱱᱚᱝᱠᱟ ᱦᱩᱭᱮᱱ ᱠᱷᱟᱱ ᱟᱫᱚ ᱩᱱᱤ ᱠᱩᱲᱤ ᱮᱛᱚ ᱢᱟᱱᱮ ᱟᱞᱮ ᱦᱟᱱᱮ ᱚᱱᱟ ᱞᱚᱥᱚᱫ ᱞᱚᱥᱚᱫ ᱚᱸᱰᱮ ᱠᱷᱚᱱᱮ ᱛᱟᱲᱟᱢ ᱠᱟᱜᱼᱟ, ᱩᱱᱤ ᱠᱩᱲᱤ ᱛᱚᱠᱷᱚᱱ ᱨᱟᱥᱛᱟ ᱯᱟᱨᱚᱢᱚᱜ ᱠᱟᱱᱟ, ᱡᱚᱛᱚᱠᱷᱚᱱ ᱵᱟᱞᱮ ᱥᱮᱴᱮᱨ ᱟᱠᱟᱱᱟ᱾ ᱢᱟᱱᱮ ᱤᱧ ᱠᱚᱭᱚᱜ ᱛᱮᱫᱚ ᱩᱱᱤ ᱛᱟᱞᱟ ᱦᱚᱨ ᱥᱮᱴᱮᱨ ᱟᱠᱟᱱᱟ᱾ ᱥᱟᱹᱨᱤ ᱥᱮ? ᱦᱳᱭ᱾ ᱛᱟᱨᱯᱚᱨᱮ ᱤᱧᱟᱹᱜ ᱢᱳᱵᱟᱭᱤᱞ ᱨᱤᱥᱴᱟᱨᱴ ᱮᱱᱟ᱾ ᱤᱧ ᱡᱟᱥᱴ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱛᱮᱦᱮᱧ ᱧᱮᱞ ᱫᱟᱲᱮᱧ ᱠᱟᱱᱟ ᱯᱮ, ᱱᱤᱛᱚᱜ ᱦᱚᱸ ᱢᱮᱱᱟᱜ ᱞᱮᱭᱟ ᱱᱚᱣᱟ ᱟᱹᱛᱩ ᱨᱮᱜᱮ, ᱱᱚᱜᱼᱚᱭ ᱢᱟᱢᱩ ᱚᱲᱟᱜ ᱛᱟᱞᱮ᱾ ᱟᱨ ᱱᱤᱛᱚᱜ ᱫᱚ ᱱᱩᱠᱩᱣᱟᱜ ᱚᱵᱚᱥᱛᱷᱟ ᱧᱮᱞ ᱛᱟᱵᱚᱱ ᱯᱮ, ᱢᱤᱫᱴᱟᱝ ᱵᱩᱲᱟᱹ ᱠᱚ ᱥᱟᱵ ᱟᱠᱟᱫ ᱠᱚ, ᱱᱚᱣᱟ ᱨᱮᱫᱚ ᱠᱷᱟᱹᱡᱟᱹᱲᱤ ᱢᱮᱱᱟᱜ ᱛᱟᱠᱚᱣᱟ᱾ ᱟᱫᱚ ᱱᱤᱛᱚᱜ ᱫᱚ ᱥᱮᱱ ᱦᱩᱭᱩᱜ ᱠᱟᱱᱟ ᱢᱟ ᱛᱟᱠᱚᱣᱟᱜ ᱢᱟᱢᱚ ᱚᱲᱟᱜ᱾ ᱱᱤᱛᱚᱜ ᱫᱚ ᱛᱟᱦᱮᱸ ᱞᱮᱱᱟᱞᱮ ᱢᱟ ᱛᱟᱠᱚᱣᱟᱜ ᱦᱩᱰᱤᱧ ᱵᱟ ᱛᱟᱠᱚ ᱚᱲᱟᱜ ᱨᱮᱜᱮ ᱛᱟᱦᱮᱸ ᱞᱮᱱᱟ, ᱢᱟᱱᱮ ᱦᱩᱰᱤᱧ ᱫᱟᱫᱩ ᱛᱟᱠᱚ ᱚᱲᱟᱜ ᱨᱮ ᱛᱟᱦᱮᱸ ᱞᱮᱱᱟᱞᱮ᱾ ᱟᱨ ᱱᱤᱛᱚᱜ ᱫᱚ ᱥᱮᱱ ᱦᱩᱭᱩᱜ ᱠᱟᱱᱟ ᱤᱧ ᱢᱟ ᱢᱟᱢᱚ ᱚᱲᱟᱜ ᱥᱮᱱ᱾ ᱛᱚ ᱡᱷᱚᱛᱚ ᱦᱚᱲ ᱚᱞᱨᱮᱰᱤ ᱥᱮᱱ ᱦᱩᱭ ᱪᱟᱵᱟ ᱠᱟᱱᱟ ᱠᱚ, ᱟᱨ ᱱᱩᱝᱠᱩ ᱠᱷᱟᱹᱛᱤᱨ ᱛᱮ ᱤᱧ ᱦᱚᱸ ᱛᱟᱭᱱᱚᱢ ᱨᱮ ᱢᱮᱱᱟᱹᱧ᱾ ᱟᱨ ᱱᱤᱛᱚᱜ ᱥᱮᱱᱚᱜ ᱠᱟᱱᱟᱞᱮ, ᱟᱨ ᱩᱱᱠᱩ ᱧᱮᱞ ᱛᱟᱵᱚᱱ ᱯᱮ, ᱡᱚᱢ ᱠᱟᱛᱮ ᱜᱮ ᱦᱮᱡ ᱮᱱᱟᱞᱮ, ᱨᱩᱴᱤ ᱠᱚ ᱥᱚᱵᱽᱡᱤ ᱠᱚ ᱡᱚᱢ ᱠᱟᱛᱮ ᱜᱮ ᱦᱮᱡ ᱞᱮᱱᱟᱞᱮ᱾ ᱢᱮᱱᱠᱷᱟᱱ ᱥᱟᱶᱛᱮ ᱢᱤᱫᱴᱟᱝ ᱵᱩᱲᱟᱹ ᱛᱮ ᱪᱮᱫ ᱟᱹᱜᱩᱭᱮᱫᱼᱟ ᱠᱚ? ᱦᱮᱸ, ᱠᱷᱟᱹᱡᱟᱹᱲᱤ ᱫᱚ ᱤᱧ ᱤᱫᱤ ᱠᱟᱹᱧ, ᱤᱧ ᱡᱩᱫᱤ ᱪᱤᱞᱞᱟᱨ ᱯᱟᱨᱴᱤ ᱠᱚ ᱡᱷᱚᱛᱚ ᱡᱚᱢ ᱦᱚᱪᱚ ᱠᱚᱣᱟᱧ, ᱯᱟᱨᱴᱤ ᱤᱧ ᱛᱚᱨᱚᱯ ᱠᱷᱚᱱ᱾ ᱠᱷᱟᱹᱡᱟᱹᱲᱤ ᱤᱫᱤᱭᱮᱫᱼᱟ ᱠᱚ, ᱟᱨ ᱱᱚᱰᱮ ᱠᱷᱚᱱ ᱱᱟᱠᱤ ᱠᱤᱨᱤᱧ ᱟᱠᱚ ᱪᱟᱱᱟᱪᱩᱨ, ᱛᱚ ᱛᱟᱨᱯᱚᱨᱮ ᱢᱤᱠᱥ ᱠᱟᱛᱮ ᱡᱚᱢ ᱟᱠᱚ ᱱᱟ᱾ ᱦᱟᱯᱮ ᱟᱨᱚ ᱜᱮᱝ ᱫᱚ ᱚᱠᱚᱭ? ᱡᱷᱚᱛᱚ ᱥᱮᱬᱟ ᱥᱮᱬᱟ ᱦᱚᱲ ᱫᱚ ᱪᱟᱞᱟᱣ ᱦᱩᱭᱱᱟ ᱠᱚ, ᱛᱟᱦᱞᱮ ᱟᱞᱮ ᱢᱟᱱᱮ ᱦᱩᱰᱤᱧ ᱦᱩᱰᱤᱧ, ᱱᱩᱠᱩ ᱦᱩᱰᱤᱧ ᱯᱟᱨᱴᱤ ᱜᱮ ᱮᱠᱷᱚᱱ ᱢᱮᱱᱟᱜ ᱠᱚᱣᱟ᱾ ᱛᱚ ᱦᱳᱭ, ᱱᱤᱛᱚᱜ ᱥᱮᱱᱚᱜ ᱠᱟᱱᱟᱞᱮ, ᱟᱯᱮ ᱦᱚᱸ ᱫᱮᱠᱷᱟᱣ ᱯᱮᱭᱟᱞᱮ ᱱᱟᱜ᱾ ᱤᱧ ᱟᱹᱰᱤ ᱮᱠᱥᱟᱭᱤᱴᱢᱮᱱᱴ ᱨᱮ ᱢᱮᱱᱟᱹᱧ, ᱢᱟᱱᱮ ᱤᱧ ᱢᱟ ᱤᱧᱟᱹᱜ ᱢᱟᱢᱚ ᱚᱲᱟᱜ ᱨᱮᱢᱟ ᱯᱨᱟᱭ ᱪᱟᱞᱟᱜ ᱜᱤᱭᱟᱹᱧ᱾ ᱟᱨ ᱠᱟᱨᱟᱢ ᱵᱚᱸᱜᱟ ᱥᱚᱭ ᱥᱚᱨᱮ ᱠᱩᱥᱤᱭᱮᱱᱟᱞᱮ ᱯᱩᱨᱟᱹ᱾ ᱟᱯᱮ ᱦᱚᱸ ᱧᱮᱞ ᱠᱟᱛᱮ ᱪᱮᱫ ᱠᱟᱱᱟ ᱧᱮᱞ ᱯᱮ, ᱯᱩᱨᱟᱹ ᱥᱤᱨᱤᱡᱽ ᱚᱱᱟ ᱧᱮᱞ ᱟᱠᱟᱫ ᱯᱮ ᱥᱮ ᱵᱟᱝᱟ, ᱟᱹᱰᱤ ᱱᱟᱯᱟᱭ ᱜᱮ᱾ ᱟᱯᱮ ᱦᱚᱸ ᱠᱤᱪᱷᱩ ᱪᱮᱫ ᱫᱟᱲᱮᱭᱟᱜᱼᱟ ᱯᱮ᱾ ᱟᱨ ᱟᱞᱮ ᱨᱮᱱ ᱪᱤᱞᱞᱟᱨ ᱯᱟᱨᱴᱤ ᱡᱷᱚᱛᱚ ᱚᱞᱨᱮᱰᱤ ᱨᱮᱰᱤ ᱜᱮᱭᱟᱞᱮ, ᱡᱷᱚᱛᱚ ᱵᱚᱥᱛᱟ ᱠᱚ ᱥᱟᱵ ᱟᱠᱟᱫ ᱞᱮ, ᱵᱩᱨᱟᱹ ᱠᱚ ᱥᱟᱵ ᱟᱠᱟᱫ ᱞᱮ ᱯᱟᱨᱴᱤ ᱞᱟᱹᱜᱤᱫ ᱞᱮ᱾ ᱪᱤᱞᱞᱟᱨ ᱯᱟᱨᱴᱤ᱾ ᱟᱨ ᱤᱧ ᱢᱟ ᱟᱹᱰᱤ ᱮᱠᱥᱟᱭᱤᱴᱢᱮᱱᱴ ᱨᱮ ᱢᱮᱱᱟᱹᱧ, ᱤᱧᱟᱹᱜ ᱢᱟᱢᱚ ᱚᱲᱟᱜ ᱨᱮ ᱢᱟ ᱪᱟᱞᱟᱜ ᱜᱮᱭᱟᱹᱧ, ᱟᱯᱮ ᱧᱮᱞ ᱟᱠᱟᱫ ᱯᱮ, ᱚᱱᱟ ᱥᱮᱭᱟᱨ ᱠᱟᱜ ᱯᱮ ᱟᱹᱰᱤ ᱡᱟᱭᱜᱟ᱾ ᱱᱤᱛᱚᱜ ᱫᱚ ᱤᱧ ᱢᱟ ᱢᱟᱢᱚ ᱚᱲᱟᱜ ᱨᱮ ᱥᱮᱱ ᱦᱩᱭᱩᱜ ᱠᱟᱱᱟ, ᱛᱚ ᱚᱱᱟ ᱟᱨᱚ ᱵᱮᱥᱤ ᱮᱠᱥᱟᱭᱤᱴᱢᱮᱱᱴ ᱜᱮᱭᱟᱞᱮ᱾ ᱛᱚ ᱪᱚᱞᱚ ᱠᱟᱹᱴᱤᱡ ᱠᱟᱹᱴᱤᱡ ᱫᱮᱠᱷᱟᱣ ᱯᱮᱭᱟᱞᱮ ᱱᱟᱦᱟᱜ᱾ ᱛᱚ ᱱᱚᱣᱟ ᱵᱷᱤᱰᱤᱭᱳ ᱱᱚᱰᱮ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱚᱠᱚᱭ ᱚᱠᱚᱭ ᱚᱲᱟᱜ ᱨᱮ ᱪᱟᱞᱟᱜ ᱠᱟᱱᱟᱞᱮ ᱤᱧ ᱦᱚᱸ ᱵᱟᱝ ᱵᱟᱰᱟᱭᱤᱧ, ᱛᱚ ᱫᱮᱠᱷᱟᱣ ᱯᱮ ᱠᱟᱱᱟ ᱥᱮᱱ ᱠᱟᱛᱮ ᱜᱮ᱾ ᱟᱨ ᱱᱤᱛᱚᱜ ᱫᱚ ᱟᱫᱷᱟ ᱟᱫᱷᱟ ᱦᱚᱲ ᱨᱮ ᱢᱮᱱᱟᱜ ᱞᱮᱭᱟ ᱟᱨ ᱠᱩᱨᱠᱩᱨᱮ ᱠᱚ ᱠᱤᱨᱤᱧ ᱠᱟᱜ ᱞᱮ, ᱠᱤᱨᱤᱧ ᱫᱚ ᱵᱟᱝᱟ, ᱢᱤᱫᱴᱮᱱ ᱫᱟᱫᱟ ᱥᱮᱱᱚᱜ ᱠᱟᱱ ᱛᱟᱦᱮᱸᱫ, ᱟᱫᱚ ᱮᱢ ᱦᱚᱴᱚ ᱠᱮᱫ ᱞᱮᱭᱟᱭ᱾ ᱛᱚ ᱚᱱᱟᱜᱮ ᱱᱤᱛᱚᱜ ᱡᱚᱢ ᱡᱚᱢ ᱛᱮ ᱥᱮᱱ ᱦᱩᱭᱩᱜ ᱠᱟᱱᱟ᱾ ᱟᱨ ᱟᱠᱚ ᱫᱚ ᱱᱤᱛᱚᱜ ᱵᱷᱩᱛᱟᱜ ᱜᱚᱞᱯᱚ ᱞᱟᱹᱭᱮᱫᱼᱟ ᱠᱚ, ᱦᱚᱞᱟ ᱱᱟᱠᱤ ᱚᱠᱟᱨᱮ ᱵᱷᱩᱛ ᱠᱚ ᱧᱮᱞ ᱟᱠᱟᱫ ᱠᱚ, ᱪᱤᱠᱟᱹ ᱟᱠᱟᱫ ᱠᱚ, ᱛᱚ ᱚᱱᱟ ᱥᱴᱳᱨᱤ ᱜᱮ ᱞᱟᱹᱭᱮᱫᱼᱟ ᱠᱚ᱾ ᱤᱧ ᱢᱟ ᱵᱟᱝ ᱧᱮᱞ ᱟᱠᱟᱫ, ᱵᱟᱝ ᱵᱟᱰᱟᱭ ᱫᱟᱲᱮᱭᱟᱜ, ᱛᱚ ᱤᱧ ᱱᱚᱣᱟ ᱡᱚᱢᱮᱫ ᱟᱹᱧ᱾ ᱩᱱᱤ ᱦᱚᱭᱛᱳ ᱵᱟᱦᱨᱮ ᱥᱮᱱ ᱜᱮ ᱦᱮᱡ ᱟᱠᱟᱱᱟ, ᱚᱱᱠᱟ ᱴᱟᱭᱤᱯ ᱡᱩᱫᱤ ᱧᱮᱞ ᱫᱟᱲᱮᱭᱟᱜ ᱠᱟᱱᱟ ᱯᱮ, ᱡᱷᱚᱛᱚ ᱱᱚᱰᱮ ᱡᱟᱣᱨᱟ ᱠᱟᱱᱟ ᱠᱚ, ᱢᱤᱫᱴᱟᱝ ᱫᱚᱠᱟᱱ ᱧᱟᱢ ᱠᱟᱛᱮ ᱚᱸᱰᱮ ᱡᱷᱚᱛᱚ ᱞᱟᱹᱰᱩ ᱠᱚ ᱠᱤᱨᱤᱧᱮᱫᱼᱟ ᱠᱚ᱾ ᱟᱨ ᱟᱞᱮ ᱢᱟ ᱯᱟᱹᱪᱷᱞᱟᱹ ᱨᱮ ᱛᱟᱦᱮᱸ ᱞᱮᱱᱟᱞᱮ, ᱠᱤᱱᱛᱩ ᱦᱮᱡ ᱠᱟᱛᱮ ᱧᱮᱞ ᱟᱞᱮ ᱩᱱᱠᱩ ᱫᱚ ᱱᱚᱰᱮ ᱵᱨᱮᱠ ᱪᱟᱹᱞᱩ ᱟᱠᱟᱫ ᱠᱚ᱾ ᱦᱤᱡᱩᱜ ᱢᱮ ᱵᱩᱰᱷᱤ᱾ ᱟᱨ ᱵᱩᱰᱷᱤ ᱱᱤᱛᱚᱜ ᱟᱹᱰᱤ ᱨᱟᱹᱥᱠᱟᱹ ᱨᱮ ᱢᱮᱱᱟᱭᱟ, ᱟᱠᱚ ᱚᱲᱟᱜ ᱥᱮᱱ ᱦᱩᱭᱩᱜ ᱠᱟᱱᱟ᱾ ᱨᱟᱹᱥᱠᱟᱹ ᱨᱮ ᱫᱚ? ᱦᱮᱸ? ᱫᱟᱬᱟ ᱤᱫᱤᱭᱮᱫ ᱞᱮᱭᱟ, ᱫᱟᱬᱟ᱾ ᱦᱳᱭ, ᱵᱩᱰᱷᱤ ᱟᱠᱚᱣᱟᱜ ᱚᱲᱟᱜ ᱫᱟᱬᱟ ᱤᱫᱤᱭᱮᱫ ᱞᱮᱭᱟ ᱠᱚ᱾ ᱟᱨ ᱦᱚᱸᱰᱮ ᱛᱟᱦᱮᱸ ᱞᱮᱱᱟ ᱢᱟᱢᱚ ᱚᱲᱟᱜ, ᱫᱮᱠᱷᱟ ᱞᱮᱫ ᱯᱮᱭᱟᱹᱧ᱾ ᱟᱨ ᱱᱤᱛᱚᱜ ᱫᱚ ᱥᱮᱱ ᱦᱩᱭᱩᱜ ᱠᱟᱱᱟ ᱵᱩᱰᱷᱤᱭᱟᱜ ᱚᱲᱟᱜ ᱛᱮ᱾ ᱪᱚᱞᱚ᱾ ᱢᱟᱱᱮ ᱟᱡ ᱵᱟᱵᱟ ᱚᱲᱟᱜ ᱛᱮ᱾ ᱦᱳᱭ, ᱟᱹᱰᱤ ᱨᱟᱹᱥᱠᱟᱹ ᱯᱩᱨᱟᱹ ᱵᱩᱰᱷᱤ᱾ ᱜᱮᱝ ᱤᱫᱤ ᱠᱟᱜ ᱞᱮᱭᱟ, ᱯᱩᱨᱟᱹ, ᱯᱩᱨᱟᱹ᱾ ᱟᱨ ᱱᱚᱣᱟ ᱠᱚᱫᱚ ᱡᱷᱚᱛᱚ ᱵᱩᱰᱷᱤ ᱨᱤᱱ᱾ ᱵᱩᱰᱷᱤ ᱨᱤᱱ ᱟᱨᱠᱤ᱾ ᱦᱚᱯᱚᱱ ᱠᱚ, ᱦᱳᱭ, ᱦᱳᱭ, ᱦᱚᱯᱚᱱ ᱠᱚ ᱠᱤᱢᱤᱱ ᱠᱚ᱾ ᱣᱟᱣ᱾ ᱱᱚᱣᱟ ᱟᱯᱮ ᱛᱤᱥ ᱦᱚᱸ ᱵᱟᱯᱮ ᱠᱚᱨᱟᱣ ᱟᱠᱟᱫ? ᱟᱹᱰᱤ ᱵᱟᱨ᱾ ᱤᱧ ᱫᱚ ᱵᱟᱝ ᱠᱚᱲᱟ ᱠᱟᱹᱧ᱾ ᱟᱵᱚ ᱢᱟᱱᱮ ᱟᱞᱮ ᱜᱤᱫᱽᱨᱟᱹ ᱡᱚᱠᱷᱟ ᱱᱚᱣᱟ ᱠᱚ ᱠᱚᱨᱟᱣ ᱠᱚᱨᱟᱣ ᱛᱮ ᱵᱚᱨᱵᱟᱫ ᱪᱟᱵᱟ ᱟᱠᱟᱱᱟ᱾ ᱚᱠᱟ ᱱᱚᱣᱟ ᱠᱚᱨᱮ ᱠᱚᱥᱚ ᱢᱚᱥᱚ ᱠᱚ᱾ ᱚᱱᱟ ᱛᱮᱜᱮ ᱟᱵᱟᱨᱮᱢ ᱡᱚᱢᱟ᱾ ᱦᱮᱸ? ᱚᱱᱟ ᱛᱮᱜᱮ ᱟᱨᱮᱢ ᱡᱚᱢᱟ᱾ ᱦᱳᱭ᱾ ᱢᱟᱱᱮ ᱟᱞᱮ ᱛᱟᱦᱞᱮ ᱱᱩᱭ ᱫᱚ ᱵᱟᱪᱯᱚᱱ ᱯᱩᱨᱟᱹ ᱴᱷᱤᱠ ᱢᱚᱥᱛᱤ ᱠᱟᱜ᱾ ᱫᱤ ᱫᱚ ᱢᱟᱱᱮ ᱱᱩᱭ ᱡᱟᱢᱟ ᱯᱩᱨᱟᱹ ᱜᱟᱯ᱾ ᱦᱳᱭ, ᱯᱩᱨᱟᱹ᱾ ᱟᱨᱮ ᱤᱧ ᱢᱟ ᱠᱳᱞᱠᱟᱛᱟ ᱨᱮ ᱛᱟᱦᱮᱸ ᱞᱮᱱᱟ ᱥᱮ᱾ ᱵᱟᱝ, ᱠᱟᱨᱵᱚᱱ ᱢᱟ ᱵᱟᱝ ᱵᱩᱡᱷᱟᱹᱜ ᱠᱟᱱᱟ᱾ ᱤᱧ ᱠᱟᱹᱢᱤ ᱦᱚᱪᱚᱧ ᱠᱟᱱᱟ ᱠᱚ᱾ ᱫᱟᱠᱟ ᱛᱤᱥᱮ ᱡᱚᱢ ᱠᱟᱜ? ᱦᱮᱸ? बचपन का याद ताजा हो गया। ᱦᱮᱸ, बचपन का याद ताजा हो गया। ᱢᱟᱱᱮ ᱴᱮᱣᱴᱤ ᱨᱮᱱᱟᱜ ᱢᱤᱫᱴᱤᱡ ᱞᱤᱢᱟᱴ ᱥᱤᱢᱤᱛ ᱛᱟᱦᱮᱱ ᱜᱮᱭᱟ᱾ ᱯᱷᱟᱭᱱᱟᱞᱤ ᱛᱟᱲᱟᱢ ᱛᱟᱲᱟᱢ ᱛᱮ ᱥᱮᱴᱮᱨ ᱦᱩᱭᱱᱟᱞᱮ᱾ ᱟᱨ ᱱᱚᱰᱮ ᱢᱟᱨᱟᱝᱵᱟ ᱫᱩᱲᱩᱵ ᱫᱩᱲᱩᱵ ᱛᱮ ᱞᱟᱹᱭᱮᱜᱼᱟᱭ ᱡᱮ ᱥᱮᱴᱮᱨ ᱦᱩᱭᱱᱟ ᱟᱨ ᱥᱤᱫᱷᱟ ᱪᱟᱞᱟᱣ ᱦᱩᱭᱩᱜᱼᱟ᱾ ᱥᱤᱫᱷᱟ ᱪᱟᱞᱟᱣ ᱞᱮᱠᱷᱟᱱ ᱢᱩᱪᱟᱹᱫ ᱜᱮ᱾ ଏ ରାସ୍ତା ତେ ଆମେ ଯିବା। ଆମେ ଯିବା। ᱮᱥᱮ ଆମେ, ଆମେ। ᱚᱱᱟ ᱵᱟᱦᱟ ᱫᱚ ᱚᱠᱟ ᱠᱷᱚᱱ ᱟᱹᱜᱩ ᱠᱮᱜᱼᱟᱢ? ᱱᱚᱣᱟ ᱫᱚᱠᱚ ᱢᱮᱛᱟᱜᱼᱟ ᱥᱤᱧ ᱟᱲᱟᱜ᱾ ᱟᱲᱟᱜ? ᱥᱤᱧ ᱟᱲᱟᱜ ᱠᱟᱱᱟ᱾ ᱡᱚᱢ ᱜᱮᱭᱟ ᱠᱚ ᱱᱚᱣᱟ᱾ ᱱᱟ, ᱱᱚᱣᱟ ᱟᱲᱟᱜ ᱫᱚ ᱵᱟᱝᱟ᱾ ᱵᱟᱦᱟ ᱠᱟᱱᱟ᱾ ᱱᱚᱣᱟ ᱫᱚ ᱵᱟᱦᱟ ᱫᱟᱨᱮ ᱠᱟᱱᱟ᱾ ᱥᱤᱧ ᱟᱲᱟᱜ ᱫᱚ ᱱᱚᱝᱠᱟ ᱜᱮ ᱧᱮᱞᱚᱜ ᱜᱮᱭᱟ᱾ ᱱᱚᱣᱟ ᱫᱚ ᱟᱞᱜᱟ ᱥᱟᱠᱟᱢ ᱠᱟᱱᱟ᱾ ᱱᱟ ᱥᱮ ᱱᱚᱣᱟ ᱜᱮ? ᱱᱚᱣᱟ ᱜᱮ? ᱚ ᱦᱚᱸ᱾ ᱱᱚᱝᱠᱟᱱᱟᱜ ᱫᱚ ᱵᱟᱠᱚ ᱡᱚᱢᱟ, ᱚᱱᱟ ᱚᱠᱟ ᱥᱟᱜᱮᱱᱚᱜ ᱡᱚᱠᱷᱚᱡ᱾ ᱚ ᱦᱚᱸ᱾ ᱱᱤᱛᱚᱜ ᱥᱮᱱ ᱦᱩᱭᱩᱜ ᱠᱟᱱᱟ, ᱥᱟᱢᱟᱝ ᱥᱮᱱ ᱢᱮᱱᱟᱜᱼᱟ ᱢᱟᱢᱚ ᱚᱲᱟᱜ᱾ ᱱᱚᱣᱟ ᱫᱚ ᱦᱤᱨᱳ ᱠᱟᱱᱟ, ᱱᱚᱣᱟ ᱜᱮ ᱱᱤᱛᱚᱜ ᱡᱚᱢ ᱦᱩᱭᱩᱜᱼᱟ᱾ ᱯᱷᱟᱭᱱᱟᱞᱤ ᱥᱮᱴᱮᱨ ᱦᱩᱭᱱᱟ᱾ ᱱᱚᱜᱼᱚᱭ ᱯᱨᱚᱛᱷᱚᱢ ᱫᱚ ᱱᱚᱰᱮ ᱥᱮᱴᱮᱨᱚᱜ ᱠᱟᱱᱟ᱾ ᱱᱚᱣᱟ ᱜᱮ ᱢᱟᱢᱚ ᱚᱲᱟᱜ ᱠᱟᱱᱟ ᱜᱮ? ᱱᱚᱣᱟ ᱜᱮ? ᱮᱴᱟ, ᱦᱮᱸ, ᱮᱴᱟ ᱮᱠᱴᱟ ᱢᱟᱢᱟ, ᱥᱚᱢᱟᱭ ᱢᱟᱢᱟ᱾ ᱚ, ᱦᱚᱞᱟ ᱡᱮ ᱪᱟᱞᱟᱣ ᱞᱮᱱ ᱫᱚ᱾ ᱦᱚᱞᱟ ᱡᱮ ᱫᱟᱫᱩ ᱴᱷᱮᱱ ᱪᱟᱞᱟᱣ ᱞᱮᱱᱟ, ᱩᱱᱠᱩ ᱚᱲᱟᱜ ᱠᱟᱱᱟ᱾ ᱳᱰᱤᱭᱟ ᱥᱤᱠᱷᱩᱪ ᱱᱟᱠᱤ? ᱦᱮᱸ, ᱳᱰᱤᱭᱟ ᱥᱤᱠᱷᱩᱪᱤ᱾ ଆମେ ଓଡ଼ିଆ ଘରେ ବାହା ଦେଇଦେବୁ, ହେଲା, ଏପଟେ ୟାକୁ। ଓଡ଼ିଶାରେ ବାହା ଦେବା ପ୍ଲାନ୍ ଅଛି କି? ତାକୁ ଏଇପଟେ ବାହା କରେଇଦେବୁ। ᱚᱱᱛᱮ, ᱚᱱᱛᱮ ᱪᱚ, ᱚᱱᱛᱮ ᱪᱚ᱾ ᱟᱹᱪᱩᱨ ᱞᱮᱜᱮ ᱵᱚᱱ᱾ ᱚᱱᱟ ᱪᱤᱨ ᱥᱩ ᱦᱚᱪᱚ ᱢᱮᱥᱮ᱾ धीरे चलिए। ᱥᱩᱨᱡᱚ, ᱪᱤᱡᱽ᱾ ᱱᱤᱛᱚᱜ ᱫᱚ ᱢᱤᱫᱴᱤᱡ ᱫᱟᱫᱩ ᱚᱲᱟᱜ ᱥᱮᱴᱮᱨ ᱟᱠᱟᱱᱟᱞᱮ᱾ ᱢᱤᱫᱴᱤᱡ ᱢᱤᱫ ᱦᱚᱲ ᱠᱟᱛᱮ ᱱᱟᱦᱟᱜ ᱦᱤᱨᱤ ᱠᱟᱛᱮ ᱪᱟᱞᱟᱜ ᱟᱞᱮ ᱱᱟᱦᱟᱜ᱾ ତ ଆପେ ᱦᱚᱸ ᱥᱟᱶᱛᱮ ᱛᱟᱦᱮᱱ ᱯᱮ᱾ ଦେଖେ, ମୁଁ କହୁଛି ହେଲା, ଆଜି କିଏ ଅଛି ସେଇଟା ତ ମୁଁ ବି ଜାଣିନି ନା। ᱮᱭ ᱵᱮᱸᱜᱮᱱᱟ᱾ ᱴᱷᱤᱠ ᱜᱮᱭᱟ, ᱡᱚᱛᱚ ᱜᱮ ᱴᱷᱤᱠ᱾ ତାଙ୍କର ହଉଛି, ରୁହନ୍ତୁ। ହଁ, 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 ସେ ହଉଛନ୍ତି ଗିରୀଶ। ଓହୋ। ନୂଆ ନା, ଆମର ରାୟଗଡ଼ା ହେଇଥିଲେ ମୁଁ ଆପଣଙ୍କୁ କନଫର୍ମ କରିଦେଇଥାନ୍ତି। ବୁଝିଲେ କି? ସେ ମନା କରିନାହାନ୍ତି ତ? ଓହୋ। ᱪᱮᱠᱟ ᱵᱩᱡᱷᱟᱹᱣ ᱠᱮᱜᱼᱟᱢ ᱢᱟᱢᱚ ᱚᱲᱟᱜ ᱦᱮᱡ ᱠᱟᱛᱮ? ᱢᱟᱢᱚ ᱚᱲᱟᱜ ᱵᱮᱥ ᱜᱤᱧ ᱵᱩᱡᱷᱟᱹᱣ ᱠᱮᱜᱼᱟ, ᱟᱹᱰᱤ ᱫᱤᱱ ᱯᱚᱨᱮᱧ ᱦᱮᱡ ᱮᱱᱟ᱾ ᱦᱳᱭ, ᱢᱟ ᱛᱟᱠᱚᱣᱟᱜ ᱢᱟᱢᱚ ᱚᱲᱟᱜ ᱠᱟᱱᱟ᱾ ᱟᱨ ᱱᱚᱰᱮ ᱟᱹᱰᱤ ᱜᱟᱱ ᱢᱟᱢᱚ ᱢᱮᱱᱟᱜ ᱠᱚᱣᱟ, ᱟᱞᱜᱟ ᱟᱞᱜᱟ ᱨᱮ᱾ ᱢᱟᱢᱚ ᱚᱲᱟᱜ ᱞᱮ ᱪᱟᱞᱟᱜ ᱠᱟᱱᱟ᱾ ᱦᱳᱭ, ᱱᱤᱛᱚᱜ ᱫᱚ ᱟᱞᱜᱟ ᱢᱤᱫᱴᱮᱱ ᱢᱟᱢᱚ ᱚᱲᱟᱜ ᱛᱮ ᱥᱮᱱ ᱦᱩᱭᱩᱜ ᱠᱟᱱᱟ᱾ ᱤᱧ ᱦᱚᱸ ᱧᱮᱞ ᱤᱫᱤ ᱞᱮᱜᱤᱧ ᱢᱟ ᱢᱟᱢᱚ ᱚᱲᱟᱜ ᱚᱠᱟ ᱠᱟ᱾ ᱤᱧᱟᱹᱜ ᱢᱟᱢᱚ ᱚᱲᱟᱜ ᱛᱚ ᱰᱮᱞᱤ ᱜᱮ ᱪᱟᱞᱟᱜ ᱠᱟᱹᱱᱟᱹᱧ᱾ ᱟᱨ ᱱᱚᱰᱮ ᱱᱤᱛᱚᱜ ᱫᱟᱜ ᱠᱚ ᱵᱷᱚᱨᱟᱭᱮᱫᱼᱟ᱾ ᱟᱨᱚ ᱪᱟᱞᱟᱜ ᱦᱩᱭᱩᱜᱼᱟ ᱚᱱᱛᱮ ᱨᱮ᱾ সব জায়গায় পাবি, এ খুব ফেমাস আছে। হ্যাঁ। হ্যাঁ, হ্যাঁ। আচ্ছা, আচ্ছা। এটা হচ্ছে আমাদের মামি, তাদের দিদা মানে বুড়ি। ᱚ ᱦᱚᱸ᱾ ᱥᱟᱱᱛᱟᱲ ᱠᱟᱛᱷᱟ ᱢᱟ ᱵᱟᱯᱮ ᱨᱚᱲ ᱠᱟᱱ᱾ ᱱᱩᱭ ᱫᱚ ᱯᱟᱪᱮ ᱦᱟᱸᱰᱮ? ᱦᱳᱭ, ᱵᱟᱞᱮᱥᱚᱨ ᱱᱩᱭ᱾ ᱵᱟᱞᱮᱥᱚᱨ᱾ ᱟᱪᱪᱷᱟ, ᱟᱪᱪᱷᱟ᱾ ᱦᱮᱸ, ᱦᱮᱸ᱾ ᱡᱟᱶᱟᱭ ᱴᱟᱭ ᱦᱮᱡ ᱟᱠᱟᱱᱟ᱾ ᱱᱚᱣᱟ ᱪᱮᱫ ᱠᱟᱱᱟ ᱱᱚᱣᱟ? ᱚ ᱦᱚᱸ᱾ ᱞᱟᱹᱭ ᱢᱮ, ᱯᱷᱮᱢᱟᱥ ᱪᱮᱫᱟᱜ? ᱦᱮᱸ? ᱯᱷᱮᱢᱟᱥ? ᱯᱷᱮᱢᱟᱥ ᱱᱩᱭ ᱫᱚ ᱫᱚᱢᱮ ᱥᱮᱨᱮᱧ ᱮᱱᱮᱡ ᱫᱟᱲᱮᱭᱟᱜ ᱜᱮᱭᱟ᱾ ᱯᱷᱮᱢᱟᱥ ᱜᱚᱴᱟ ᱜᱮᱢ ᱧᱟᱢᱮᱭᱟ᱾ ᱚᱠᱟ ᱨᱮᱜᱮ ᱦᱩᱭᱩᱜᱼᱟ, ᱤᱭᱟᱹ ᱠᱚ᱾ ᱟᱹᱞᱤᱧ ᱫᱚ ᱵᱷᱩᱵᱽᱱᱮᱥᱚᱨ ᱨᱮᱜᱮ ᱞᱤᱧ ᱛᱟᱦᱮᱸ ᱠᱟᱱᱟ᱾ ᱦᱳᱭ, ᱚᱸᱰᱮ ᱜᱮ᱾ ᱚᱡᱟ ᱫᱚ ᱨᱤᱴᱟᱭᱟᱨᱰ ᱟᱠᱟᱱᱟᱭ ᱱᱤᱛᱚᱜ ᱫᱚ᱾ ᱚ ᱦᱚᱸ᱾ ᱥᱮᱴᱮᱨ ᱮᱱᱟᱞᱮ ᱟᱨ ᱢᱤᱫᱴᱟᱝ ᱢᱟᱢᱚ ᱛᱟᱠᱚ ᱚᱲᱟᱜ᱾ ᱚ, ᱡᱚᱛᱚ ᱠᱚᱱᱯᱷᱤᱭᱩᱡᱽ ᱪᱟᱵᱟᱜ ᱠᱟᱱᱟᱹᱧ᱾ ᱱᱚᱣᱟ ᱜᱮ ᱚᱨᱤᱡᱤᱱᱟᱞ ᱢᱟᱢᱚ ᱚᱲᱟᱜ᱾ ᱚᱨᱤᱡᱤᱱᱟᱞ᱾ ᱟᱨ ᱦᱟᱱᱟ ᱫᱚ ᱵᱩᱰᱷᱤ ᱠᱟᱠᱟ ᱚᱲᱟᱜ᱾ ᱠᱟᱠᱟ ᱚᱲᱟᱜ, ᱦᱳᱭ᱾ ᱚ ᱦᱚᱸ᱾ ᱚᱨᱤᱡᱤᱱᱟᱞ, ᱮᱠᱫᱚᱢ ᱚᱨᱤᱡᱤᱱᱟᱞ ᱦᱩᱭᱩᱜ ᱠᱟᱱᱟ ᱱᱚᱣᱟ ᱜᱮ ᱢᱟᱢᱚ ᱚᱲᱟᱜ᱾ ᱢᱟᱢᱚ ᱚᱲᱟᱜ᱾ ᱛᱚ ᱪᱚᱞᱚ᱾ ᱟᱫᱚ ᱠᱚᱢ ᱢᱟᱨᱟᱝ ᱚᱲᱟᱜ, ᱱᱚᱣᱟ ᱫᱚ ᱰᱟᱹᱝᱨᱤ ᱜᱚᱲᱟ ᱛᱟᱦᱮᱸ ᱞᱮᱱᱟ, ᱱᱚᱣᱟ ᱫᱚ ᱰᱟᱹᱝᱨᱤ ᱜᱚᱲᱟ᱾ ᱟᱢ ᱦᱮᱡ ᱠᱟᱱᱟᱢ ᱛᱚ ᱞᱟᱦᱟᱨᱮ ᱱᱚᱰᱮ? ᱟᱫᱚ ᱵᱟᱹᱧ ᱦᱤᱡᱩᱜᱼᱟ, ᱵᱟᱵᱟᱨᱮ, দেখো বার এসছি আমি। এটা হচ্ছে ᱰᱟᱹᱝᱨᱤ ᱜᱚᱲᱟ, ᱢᱟᱥᱮ? ᱥᱮ ᱱᱚᱰᱮ ᱛᱟᱦᱮᱸ ᱞᱮᱱᱟ? ᱱᱚᱣᱟ ᱜᱮ ᱚᱲᱟᱜ ᱫᱚ ᱵᱟᱝ? ᱱᱚᱣᱟ ᱫᱚ ᱩᱥᱩᱞ ᱯᱤᱸᱰᱟᱹ ᱠᱚ ᱤᱭᱟᱹ ᱪᱟᱵᱟᱭᱮᱱᱟ, ᱱᱚᱜᱼᱚᱭ ᱜᱩᱞᱟᱹᱭ ᱚᱲᱟᱜ ᱱᱚᱜᱼᱚᱭ᱾ ᱚ, ᱚᱱᱛᱮ ᱨᱮ ᱵᱮᱱᱟᱣᱮᱫ? ᱚ, ᱢᱟᱱᱮ ᱤᱭᱟᱹ ᱫᱚ ᱢᱮᱱᱟᱜ ᱜᱮᱭᱟ ᱟᱨᱠᱤ᱾ ᱚᱲᱟᱜ ᱫᱚ ᱢᱮᱱᱟᱜ ᱜᱮᱭᱟ, ᱟᱫᱚ ᱤᱭᱟᱹ ᱠᱟᱱᱟ, ᱟᱹᱰᱤ ᱫᱤᱱ ᱦᱩᱭᱮᱱ ᱫᱚ᱾ ᱛᱚ ᱱᱚᱰᱮ ᱟᱢ ᱵᱟᱹᱜᱤ ᱦᱚᱴᱚ ᱢᱮᱭᱟᱞᱮ? ᱦᱳᱭ, ᱞᱟᱸᱜᱟ ᱪᱟᱵᱟᱭᱮᱱᱟ᱾ ᱟᱢ ᱫᱚ ᱱᱚᱰᱮ ᱜᱮ ᱵᱟᱹᱜᱤ ᱦᱚᱴᱚ ᱠᱟᱜ ᱢᱮᱭᱟᱞᱮ, ᱦᱮᱞᱟ? ᱟᱢ ᱩᱭᱦᱟᱹᱨᱮᱜ ᱟᱢ ᱢᱟᱢᱚ ᱚᱲᱟᱜ? ᱦᱮᱸ, ᱢᱟᱢᱚ ᱚᱲᱟᱜ ᱱᱚᱣᱟ ᱜᱮ ᱛᱟᱦᱮᱸ ᱠᱟᱱᱟ ᱢᱟᱲᱟᱝ ᱫᱚ, ᱱᱮᱛᱟᱨ ᱫᱚ ᱨᱟᱹᱯᱩᱫ ᱪᱟᱵᱟᱭᱮᱱᱟ᱾ ᱱᱤᱛᱚᱜ ᱫᱚ ᱱᱟᱣᱟ ᱱᱟᱣᱟ᱾ ᱟᱨ ᱱᱚᱣᱟ ᱫᱷᱟᱨᱮ ᱛᱟᱦᱮᱸ ᱠᱟᱱᱟ, ᱟᱨ ᱢᱤᱫ ᱚᱲᱟᱜ ᱛᱟᱦᱮᱸ ᱠᱟᱱᱟ, ᱨᱟᱹᱯᱩᱫ ᱪᱟᱵᱟᱭᱮᱱ ᱛᱟᱠᱚᱣᱟ᱾ ᱚᱱᱛᱮ ᱨᱮ ᱢᱤᱫᱴᱮᱱ ᱦᱟᱥᱟ ᱚᱲᱟᱜ ᱛᱟᱦᱮᱸ ᱠᱟᱱᱟ᱾ ᱱᱚᱣᱟ ᱫᱚ ᱮᱠᱪᱩᱭᱮᱞᱤ ᱚᱨᱤᱡᱤᱱᱟᱞ ᱟᱞᱮ ᱫᱚ ᱢᱟᱢᱚ ᱵᱩᱰᱷᱤ ᱚᱠᱚᱭ ᱦᱩᱭᱩᱜ ᱛᱟᱞᱮᱭᱟ, ᱟᱠᱚᱣᱟᱜ ᱚᱨᱤᱡᱤᱱᱟᱞ, ᱢᱟᱱᱮ ᱵᱟᱵᱟ ᱚᱲᱟᱜ ᱛᱟᱠᱚ᱾ ᱛᱚ ᱠᱟᱹᱴᱤᱡ ᱪᱩᱞᱩᱝ ᱤᱢᱳᱥᱚᱱ ᱨᱮᱜᱮ ᱡᱷᱚᱛᱚ ᱢᱮᱱᱟᱜ ᱠᱚᱣᱟ, ᱛᱚ ᱟᱫᱚ ᱵᱟᱞᱮ ᱨᱮᱠᱚᱨᱰ ᱫᱟᱲᱮᱭᱟᱜᱼᱟ ᱞᱮ᱾ ᱟᱨ ᱛᱚ ᱡᱷᱚᱛᱚ ᱨᱟᱜ ᱠᱮᱜᱼᱟ ᱠᱚ, ᱛᱚ ᱟᱫᱚ ᱵᱟᱞᱮ ᱨᱮᱠᱚᱨᱰ ᱫᱟᱲᱮᱭᱟᱜᱼᱟ ᱞᱮ᱾ ᱟᱹᱰᱤ ᱫᱤᱱ ᱯᱚᱨᱮ ᱩᱱᱠᱩ ᱦᱚᱸ ᱦᱮᱡ ᱟᱠᱟᱱᱟ ᱠᱚ, ᱛᱚ ᱵᱚᱫᱷᱚᱭ 20-30 ᱵᱚᱨᱥᱚ ᱯᱚᱨᱮ ᱛᱤᱥ ᱦᱚᱸ ᱵᱟᱠᱚ ᱦᱮᱡ ᱟᱠᱟᱱᱟ ᱠᱚ᱾ ᱚᱱᱟ ᱠᱷᱟᱹᱛᱤᱨ ᱛᱮᱜᱮ ᱠᱟᱹᱴᱤᱡ ᱪᱩᱞᱩᱝ ᱤᱢᱳᱥᱚᱱ ᱩᱛᱟᱹᱨ ᱟᱠᱟᱱᱟ ᱠᱚ᱾ ᱚᱱᱟ ᱫᱷᱟᱨᱮ ᱨᱮ ᱛᱟᱦᱮᱸ ᱠᱟᱱᱟ, ᱢᱟᱲᱟᱝ ᱫᱚ ᱫᱟᱜ ᱠᱚᱞ ᱵᱟᱝ ᱛᱟᱦᱮᱸ ᱠᱟᱱᱟ ᱛᱚ᱾ ᱵᱟᱵᱟ ᱫᱚ? ᱱᱚᱝᱠᱟ ᱠᱚ ᱰᱷᱚᱰᱟ ᱦᱚᱴᱚ ᱠᱟᱜ ᱛᱟᱦᱮᱸᱫ, ᱰᱷᱚᱰᱟ ᱦᱚᱴᱚ ᱠᱟᱜ ᱛᱟᱦᱮᱸᱫ ᱠᱚ, ᱚᱸᱰᱮ ᱠᱷᱚᱱᱟᱜ ᱟᱵᱟᱨ ᱴᱟᱹᱴᱭᱟᱹ ᱛᱮ ᱫᱟᱜ ᱠᱚ ᱵᱷᱩᱨᱟᱹᱜ ᱟᱹᱜᱩᱭ ᱛᱟᱦᱮᱸᱫ᱾ ᱧᱩ ᱠᱟᱜ ᱞᱮ᱾ ᱢᱟᱱᱮ ᱠᱩᱧ ᱦᱚᱸ ᱵᱟᱝ ᱛᱟᱦᱮᱸ ᱞᱮᱱᱟ? ᱠᱩᱧ ᱫᱚ ᱵᱟᱝᱟ, ᱱᱚᱝᱠᱟ ᱵᱟᱹᱞᱤ ᱜᱮ᱾ ᱮᱨᱮ, ᱨᱟᱡᱚᱥᱛᱷᱟᱱ᱾ ᱱᱚᱜᱼᱚ ᱱᱚᱰᱮ ᱦᱚᱸ ᱢᱮᱱᱟᱜ ᱜᱮᱭᱟ, ᱱᱤᱛ ᱦᱚᱸ ᱢᱮᱱᱟᱜ ᱜᱮᱭᱟ, ᱵᱟᱝ ᱤᱭᱟᱹ ᱠᱟᱱᱟ᱾ ᱦᱟᱱᱟ ᱵᱟᱹᱫᱽ ᱥᱮᱫ ᱨᱮ᱾ ᱚ ᱦᱚᱸ ᱦᱚᱸ᱾ ᱚᱱᱟ ᱫᱚ ᱦᱳᱭ, ᱦᱳᱭ, ᱥᱩᱡ ᱫᱟᱜ᱾ ᱟᱡ ᱛᱮᱜᱮ ᱩᱰᱩᱠᱚᱜᱼᱟ᱾ ᱚᱱᱟ ᱫᱚ ᱟᱡ ᱛᱮᱜᱮ ᱫᱟᱜ ᱡᱷᱚᱨᱚᱱᱚᱜ ᱛᱮ᱾ ᱴᱤᱭᱩᱵᱚᱭᱮᱞ ᱦᱚᱸ ᱵᱟᱝ ᱛᱟᱦᱮᱸ ᱠᱟᱱᱟ, ᱠᱩᱧ᱾ ᱚᱠᱚᱭ ᱪᱟᱞᱟᱜ? ᱠᱩᱧ ᱫᱚ ᱦᱟᱱᱛᱮ ᱥᱟᱺᱜᱤᱧ ᱨᱮ ᱛᱟᱦᱮᱸ ᱠᱟᱱᱟ, ᱚᱱᱟᱛᱮ ᱱᱚᱰᱮ ᱠᱷᱚᱱᱟᱜ ᱜᱮᱠᱚ ᱟᱹᱜᱩᱭ ᱛᱟᱦᱮᱸᱫ᱾ ᱚ᱾ ᱨᱟᱹᱯᱩᱫ ᱪᱟᱵᱟ ᱚᱲᱟᱜ ᱠᱚ, ᱟᱫᱚ ᱚᱲᱟᱜ ᱠᱚ ᱧᱟᱢ ᱠᱟᱜ ᱚᱲᱟᱜ ᱠᱚ᱾ ᱱᱚᱣᱟ ᱫᱚ ᱢᱟᱢᱚ, ᱟᱞᱮ ᱢᱟᱢᱚ᱾ ᱟᱨ ᱱᱩᱠᱤᱱ ᱫᱚ ᱠᱟᱹᱠᱤ᱾ ᱪᱟᱞᱟᱣ ᱞᱮᱱᱟ, ᱦᱮᱸ? ᱪᱟᱞᱟᱣ ᱞᱮᱱᱟ᱾ ᱴᱷᱤᱠᱟᱹᱭᱮᱫ ᱠᱤᱱᱟᱢ ᱱᱩᱠᱤᱱ? ᱚ ᱦᱚᱸ, ᱪᱮᱫ ᱚᱵᱚᱥᱛᱟ ᱚᱲᱟᱜ ᱨᱮᱱᱟᱜ ᱧᱮᱞ ᱛᱟᱵᱚᱱ ᱯᱮ᱾ ᱚᱠᱚᱭ ᱦᱚᱸ ᱵᱟᱠᱚ ᱛᱟᱦᱮᱱ ᱠᱟᱱᱟ ᱠᱚ᱾ ᱟᱨ ᱨᱟᱹᱯᱩᱫ ᱦᱚᱸ ᱨᱟᱹᱯᱩᱫ ᱪᱟᱵᱟ ᱟᱠᱟᱱᱟ᱾ ᱱᱚᱝᱠᱟ ᱜᱮ ᱛᱟᱦᱮᱱ ᱠᱟᱱᱟ ᱠᱚ, ᱯᱟᱥᱮ ᱨᱮ ᱚᱲᱟᱜ ᱵᱮᱱᱟᱣᱮᱫᱼᱟ ᱠᱚ᱾ ᱟᱨ ᱱᱚᱣᱟ ᱫᱚ ᱦᱩᱭᱩᱜ ᱠᱟᱱᱟ ᱫᱟᱫᱩ, ᱚᱠᱚᱭ ᱛᱟᱦᱮᱸ ᱞᱮᱱᱟᱭ ᱤᱧ ᱵᱩᱰᱷᱤ ᱵᱷᱟᱭ, ᱱᱩᱭ ᱜᱮ᱾ ᱤᱧ ᱵᱩᱰᱷᱤ ᱟᱨ ᱱᱩᱭ ᱫᱟᱫᱩ ᱵᱟᱨ ᱵᱷᱟᱭ ᱜᱮ ᱛᱟᱦᱮᱸ ᱞᱮᱱᱟ ᱠᱤᱱ᱾ ᱱᱤᱛᱚᱜ ᱵᱚᱸᱜᱟ ᱛᱟᱞᱟ ᱟᱠᱟᱱᱟ ᱠᱤᱱ, ᱛᱚ ᱚᱠᱚᱭ ᱦᱚᱸ ᱵᱟᱹᱱᱩᱜ ᱠᱚᱣᱟ, ᱠᱷᱟᱹᱞᱤ ᱩᱱᱠᱩ ᱨᱮᱱ ᱠᱩᱲᱤ ᱜᱤᱫᱽᱨᱟᱹ ᱠᱚᱜᱮ ᱢᱮᱱᱟᱜ ᱠᱚᱣᱟ᱾ ᱟᱨ ᱦᱟᱸᱰᱮ ᱵᱮᱱᱟᱜ ᱠᱟᱱᱟ ᱚᱲᱟᱜ᱾ ᱱᱚᱱᱛᱮ ᱨᱮ ᱡᱟᱦᱟᱸ ᱧᱮᱞᱚᱜ ᱠᱟᱱᱟ, ᱱᱚᱣᱟ ᱫᱚ ᱱᱩᱠᱩ ᱢᱟᱢᱚ ᱛᱟᱠᱚᱣᱟᱜ ᱠᱟᱱᱟ᱾ ᱵᱟᱹᱫᱽ ᱡᱚᱢᱤ ᱡᱷᱚᱛᱚ ᱠᱤᱪᱷᱩ ᱜᱮ ᱢᱮᱱᱟᱜᱼᱟ, ᱠᱷᱟᱹᱞᱤ ᱚᱲᱟᱜ ᱛᱮᱫ ᱨᱟᱹᱯᱩᱫ ᱟᱠᱟᱱᱟ᱾ ᱥᱟᱭᱤᱰ ᱨᱮ ᱦᱩᱭᱩᱜ ᱠᱟᱱᱟ ᱵᱮᱥᱟᱜ, ᱟᱨ ᱢᱟᱢᱚ ᱟᱹᱜᱩ ᱠᱟᱜᱼᱟᱭ᱾ ᱡᱷᱚᱛᱚ ᱦᱚᱲ ᱧᱮᱞ ᱞᱟᱹᱜᱤᱫ᱾ ᱢᱟᱢᱟ ᱫᱚ ᱱᱚᱰᱮ ᱜᱮ ᱦᱟᱨᱟ ᱟᱠᱟᱱᱟᱭ ᱛᱚ, ᱯᱩᱨᱟᱹᱱᱳ ᱯᱩᱨᱟᱹᱱᱳ ᱠᱟᱛᱷᱟ ᱩᱭᱦᱟᱹᱨ ᱦᱤᱡᱩᱜ ᱠᱟᱱᱟ᱾ ᱱᱚᱰᱮ ᱜᱮ ᱟᱹᱜᱩ ᱴᱷᱮᱱ, ᱱᱚᱰᱮ ᱜᱮ ᱚᱱᱟ ᱠᱚ ᱪᱟᱥᱟ᱾ ᱟᱹᱰᱤ ᱠᱚᱴᱨᱟ ᱦᱟᱹᱠᱩ ᱠᱚ ᱯᱟᱲᱟᱜ ᱛᱟᱦᱮᱸ ᱫᱚ, ᱵᱟᱹᱲᱥᱤ ᱠᱚ ᱛᱟᱦᱞᱮ᱾ ᱦᱳᱭ, ᱚᱸᱰᱮ ᱚᱲᱟᱜ ᱵᱤᱱ, ᱱᱚᱣᱟ ᱠᱚ ᱪᱟᱥ ᱵᱤᱱ, ᱟᱨ ᱦᱟᱸᱰᱮ ᱫᱚ ᱡᱮᱴᱷᱩ ᱠᱚ, ᱢᱟᱹᱭ ᱠᱚ, ᱵᱟᱹᱵᱩ ᱦᱟᱸᱰᱮ ᱠᱚ ᱛᱟᱦᱮᱱᱟ᱾ ᱦᱳᱭ, ᱚᱱᱟ ᱦᱚᱸᱧ ᱵᱟᱰᱟᱭ ᱜᱮᱭᱟ, ᱞᱟᱸᱫᱟ ᱦᱟᱹᱠᱤᱱ ᱠᱟᱹᱱᱟᱹᱧ᱾ ᱛᱚ ᱪᱚᱞᱚ ᱥᱟᱢᱟᱝ ᱥᱮᱱ ᱠᱟᱹᱴᱤᱡ ᱫᱮᱠᱷᱟᱭ ᱯᱮ ᱤᱧ ᱪᱮᱫ ᱠᱚ ᱢᱮᱱᱟᱜᱼᱟ᱾ ᱟᱹᱰᱤ ᱪᱚᱨᱚᱠ ᱧᱮᱞᱚᱜ ᱠᱟᱱᱟ᱾ ᱱᱚᱣᱟ ᱧᱮᱞ ᱠᱟᱛᱮ ᱯᱩᱨᱟᱹ ᱞᱳᱵᱷ ᱜᱮ ᱵᱩᱡᱷᱟᱹᱣ ᱠᱮᱜ ᱤᱧ᱾ ᱱᱚᱣᱟ ᱨᱮᱱᱟᱜ ᱡᱮ ᱪᱟᱴᱱᱤᱴᱟ, ᱚᱱᱟ ᱥᱟᱠᱟᱢ ᱛᱮ ᱟᱹᱰᱤ ᱪᱮᱦᱨᱟ ᱵᱩᱡᱷᱟᱹᱜ ᱜᱮᱭᱟ᱾ ᱵᱟᱨ ᱥᱟᱭᱤᱰ ᱨᱮ ᱯᱩᱨᱟᱹ ᱦᱩᱲᱩ ᱟᱨ ᱦᱩᱲᱩ, ᱛᱤᱱᱟᱹᱜ ᱪᱚᱨᱚᱠ ᱵᱩᱡᱷᱟᱹᱜ ᱠᱟᱱᱟ᱾ ᱢᱟᱱᱮ ᱢᱮᱫ ᱠᱚ ᱯᱩᱨᱟᱹ ᱯᱟᱨᱪᱷᱟ ᱪᱟᱵᱟᱜ ᱠᱟᱱᱟ ᱱᱤᱛᱚᱜ ᱜᱮ᱾ ᱟᱨ ᱱᱚᱣᱟ ᱫᱚ ᱪᱮᱫ, ᱱᱚᱰᱮ ᱜᱮ ᱛᱩᱯᱩᱱ ᱜᱮᱭᱟ ᱠᱚ ᱥᱮ ᱪᱮᱫ? ᱟᱨ ᱱᱚᱣᱟ ᱠᱚ ᱡᱮ ᱦᱩᱲᱩ ᱠᱚ ᱧᱮᱞ ᱫᱟᱲᱮᱭᱟᱜ ᱠᱟᱱᱟ ᱯᱮ, ᱱᱚᱣᱟ ᱠᱚ ᱡᱷᱚᱛᱚ ᱱᱩᱠᱩ ᱜᱮ ᱪᱟᱥ ᱟᱠᱟᱫ ᱠᱚ᱾ ᱵᱟᱹᱫᱽ ᱠᱚ ᱟᱹᱰᱤ ᱜᱟᱱ ᱢᱮᱱᱟᱜᱼᱟ, ᱪᱟᱥ ᱦᱚᱸ ᱟᱹᱰᱤ ᱜᱟᱱ ᱠᱚᱨᱟᱣ ᱟᱠᱟᱫ ᱠᱚ᱾ ᱡᱚᱢ ᱨᱮ ᱠᱳᱱᱳ ᱚᱵᱷᱟᱵᱽ ᱵᱟᱹᱱᱩᱜᱼᱟ, ᱡᱚᱛᱚ ᱮᱠᱫᱚᱢ ᱥᱚᱭ ᱥᱚᱭ, ᱠᱷᱟᱹᱞᱤ ᱚᱲᱟᱜ ᱛᱮᱫ ᱜᱮ ᱨᱟᱹᱯᱩᱫ ᱟᱠᱟᱱᱟ᱾ ᱟᱫᱚᱜ ᱟᱵᱚᱱ᱾ ᱟᱨ ᱢᱟ ᱢᱟ ᱪᱮᱫ ᱦᱚᱸ ᱵᱟᱭ ᱵᱟᱰᱟᱭ ᱜᱮᱭᱟᱭ, ᱠᱷᱟᱹᱞᱤ ᱪᱮᱫ ᱦᱚᱸ ᱵᱟᱠᱚ ᱵᱟᱰᱟᱭ ᱜᱮᱭᱟ ᱠᱚ, ᱦᱟᱱᱛᱮ ᱱᱟᱛᱮ, ᱦᱟᱱᱛᱮ ᱱᱟᱛᱮ ᱠᱟᱱᱟ ᱠᱚ᱾ ᱚᱠᱟ ᱥᱮᱫ? ᱞᱟᱦᱟ ᱨᱮ ᱦᱮᱡ ᱫᱚ ᱵᱟᱢ ᱯᱟᱸᱡᱟ ᱧᱟᱢᱟ ᱥᱮ? ᱩᱱᱠᱩ ᱦᱟᱸᱰᱮ ᱪᱟᱞᱟᱣ ᱠᱟᱛᱮ ᱠᱩᱧ ᱯᱟᱸᱡᱟ ᱧᱟᱢ ᱠᱮᱜᱼᱟ ᱠᱚ, ᱟᱨ ᱱᱩᱠᱩ ᱡᱚᱛᱚ ᱵᱟᱹᱱᱩᱜ ᱠᱤᱪᱷᱩ ᱪᱮᱫ ᱦᱚᱸ ᱵᱟᱠᱚ ᱧᱟᱢ ᱞᱮᱜᱼᱟ ᱠᱚ, ᱩᱞᱴᱟ ᱥᱟᱭᱤᱰ ᱛᱮ ᱦᱮᱡ ᱠᱟᱛᱮ᱾ ᱱᱤᱛᱚᱜ ᱪᱟᱞᱟᱜ ᱨᱟᱥᱛᱟ ᱵᱟᱹᱱᱩᱜᱼᱟ ᱥᱟᱢᱟᱝ ᱥᱮᱱ᱾ ᱚᱱᱮ ᱛᱚ, ᱚᱱᱮ ᱛᱚ ᱥᱟᱢᱟᱝ ᱥᱮᱱ᱾ ᱛᱤᱱᱟᱹᱜ ᱪᱚᱨᱚᱠ ᱱᱟ᱾ ᱢᱤᱫ ᱫᱤᱱ ᱱᱚᱰᱮ ᱡᱩᱫᱤ ᱫᱟᱬᱟᱱ ᱜᱮ ᱦᱤᱡᱩᱜ ᱜᱮᱭᱟᱞᱤᱧ, ᱛᱚ ᱢᱚᱱᱮ ᱦᱩᱭ ᱜᱮᱭᱟ ᱱᱚᱰᱮ ᱱᱚᱣᱟ ᱠᱚ ᱡᱟᱭᱜᱟ ᱨᱮ ᱛᱟᱦᱮᱸ ᱞᱮᱠᱷᱟᱱ ᱛᱤᱱᱟᱹᱜ ᱵᱮᱥ᱾ ᱠᱤ? ᱠᱩᱧ, ᱟᱠᱚ ᱯᱟᱸᱡᱟᱭᱟᱠᱚ ᱠᱩᱧ, ᱵᱟᱝ ᱧᱟᱢ ᱟᱠᱟᱫ ᱯᱮ? ᱩᱱᱠᱩ ᱦᱚᱸ ᱠᱩᱧ ᱵᱟᱠᱚ ᱧᱟᱢ ᱟᱠᱟᱫ ᱠᱚ, ᱟᱞᱮ ᱦᱚᱸ ᱠᱩᱧ ᱧᱟᱢ, ᱤᱧ ᱵᱷᱟᱵᱤ ᱠᱤ ᱩᱱᱠᱩ ᱦᱚᱭᱛᱳ ᱧᱟᱢ ᱠᱮᱫᱟ ᱠᱚ, ᱩᱱᱠᱩ ᱦᱚᱸ ᱵᱟᱠᱚ ᱧᱟᱢ ᱟᱠᱟᱫ ᱠᱚ᱾ ᱪᱮᱫ ᱠᱩᱧ? ᱢᱟ ᱢᱤᱫᱴᱟᱝ ᱦᱩᱰᱤᱧ ᱵᱮᱞᱟ ᱨᱮᱱᱟᱜ ᱥᱢᱨᱤᱛᱤ, ᱚᱱᱟᱜᱮ ᱫᱮᱠᱷᱟ ᱞᱟᱹᱜᱤᱫ ᱟᱹᱜᱩ ᱟᱠᱟᱫ ᱠᱤᱱᱟᱭ᱾ ᱦᱳᱭ, ᱦᱩᱲᱩ ᱠᱚ ᱡᱚᱢᱮᱫ ᱛᱮᱞᱮ ᱠᱚᱲᱟ ᱠᱟᱜ ᱠᱚᱣᱟ᱾ ᱪᱤᱠᱟᱹᱛᱮ ᱫᱟᱞ ᱜᱚᱡ ᱮᱭᱟ? ᱛᱟᱨᱯᱚᱨᱮ ᱦᱚᱦᱚ ᱟᱠᱚ ᱢᱮ᱾ ᱛᱚ ᱩᱱᱠᱩ ᱡᱷᱚᱛᱚ ᱪᱟᱹᱞᱩ ᱟᱠᱟᱫ ᱠᱚ ᱥᱤᱢ ᱞᱟᱜᱟ, ᱟᱨ ᱥᱤᱢ ᱥᱟᱵᱮᱫ ᱠᱚᱣᱟ ᱠᱚ, ᱢᱤᱢᱤᱫᱴᱟᱝ ᱦᱟᱯᱟ ᱥᱟᱵ ᱠᱟᱛᱮ ᱫᱟᱞᱮᱫ ᱠᱚᱣᱟ ᱠᱚ, ᱠᱤᱱᱛᱩ ᱥᱤᱢ ᱦᱚᱸᱛᱚ ᱥᱮᱭᱟᱱ ᱜᱮᱭᱟ ᱠᱚ, ᱩᱱᱠᱩ ᱛᱷᱚᱲᱤ ᱱᱚᱰᱮ ᱛᱟᱦᱮᱱᱟᱠᱚ᱾ ᱮᱭ᱾ ᱪᱟᱞᱟᱜ ᱜᱮᱭᱟ ᱠᱚ, ᱡᱷᱚᱛᱚ ᱫᱟᱹᱲ ᱪᱟᱵᱟᱭᱟ ᱠᱚ᱾ ᱱᱚᱣᱟ ᱯᱟᱲᱟᱭ, ᱯᱟᱲᱟᱭ, ᱦᱤᱡᱩᱜ, ᱦᱤᱡᱩᱜ, ᱱᱚᱛᱮ, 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 ᱯᱟᱲᱟᱭ᱾ ᱭᱟ, ᱦᱤᱡᱩᱜ ᱢᱮ ᱦᱟᱱᱛᱮ᱾ ᱛᱟᱦᱮᱱᱚᱜ᱾ ᱞᱟᱥᱴ ᱨᱮ ᱟᱢ ᱜᱮ ᱫᱟᱫᱩ᱾ ᱟᱨᱮ ᱡᱟᱢᱟᱭ ᱜᱚᱢᱠᱮ ᱠᱟᱹᱱᱟᱹᱧ, ᱜᱚᱲᱚᱢ ᱡᱟᱢᱟᱭ ᱠᱟᱹᱱᱟᱹᱧ, ᱱᱚᱰᱮ ᱛᱚ ᱤᱧᱟᱹᱜ ᱧᱩᱛᱩᱢ ᱛᱟᱦᱮᱱᱟ ᱥᱮ? ᱦᱮᱸ? ᱩᱱᱟᱹᱜ ᱥᱮᱬᱟ ᱢᱤᱫᱴᱟᱝ ᱥᱟᱵ᱾ ᱵᱮᱪᱟᱨᱟ ᱥᱟᱺᱰᱤ ᱜᱚᱡ ᱠᱮᱫᱮ ᱛᱤᱧᱟ ᱠᱚ᱾ ᱯᱩᱨᱟᱹ ᱜᱚᱲᱚᱢ ᱡᱟᱢᱟᱭ ᱡᱟᱲᱮ ᱠᱟᱱᱟ ᱱᱤᱭᱟᱹ ᱡᱚᱠᱷᱟ ᱫᱚ᱾ ᱡᱷᱚᱛᱚ ᱢᱩᱪᱟᱹᱫ ᱮᱱᱟ ᱠᱚ᱾ ᱟᱹᱞᱤᱧ ᱚᱱᱟ ᱤᱭᱟᱹ ᱛᱟᱞᱟᱛᱮ ᱩᱰᱩᱠ ᱚᱲᱟᱜ ᱠᱷᱚᱱ ᱩᱰᱩᱠ ᱮᱱᱟ᱾ ᱩᱱᱤ ᱫᱚ ᱩᱱᱤᱭᱟᱜ ᱛᱤ ᱨᱮᱜᱮ ᱛᱟᱦᱮᱸ ᱞᱮᱱᱟ᱾ ᱚᱠᱚᱭ ᱯᱟᱨᱪᱷᱮᱱᱟ? ᱴᱷᱤᱠ, ᱴᱷᱤᱠ᱾ ᱟᱪᱪᱷᱟ, ᱪᱚᱞᱚ, ᱪᱚᱞᱚ, ᱰᱷᱩᱸᱰᱚ᱾ ᱟᱨᱮ, ᱴᱷᱤᱠ ᱴᱟᱭᱤᱢ ᱨᱮ ᱮᱱᱴᱨᱤ ᱵᱟᱲᱟ ᱠᱟᱱ ᱱᱚᱰᱮ᱾ ᱤᱧ ᱫᱚ ᱯᱩᱨᱟᱹ ᱱᱚᱝᱠᱟ ᱛᱤ ᱫᱚᱦᱚ ᱞᱤᱧ᱾ ᱤᱧ ᱵᱟᱲᱟᱭ ᱞᱤᱧ ᱢᱤᱫᱴᱤᱡ ᱡᱟᱭᱜᱟ ᱨᱮ ᱛᱟᱦᱮᱱᱤᱧ ᱱᱟ, ᱩᱱᱠᱩ ᱦᱤᱡᱩᱜ ᱟᱠᱚ, ᱫᱟᱞ ᱠᱚᱧ ᱱᱟ᱾ ᱯᱩᱨᱟᱹ ᱤᱧᱟᱹᱜ ᱦᱮᱰᱥᱮᱴ ᱞᱟᱜᱟᱣ ᱛᱤᱧᱟ᱾ ᱩᱱᱤ ᱚᱱᱠᱟ ᱜᱮ, ᱦᱮᱱᱟ ᱠᱷᱚᱱ ᱞᱟᱹᱭᱟ ᱡᱮ ᱢᱤᱫᱴᱮᱱ ᱡᱟᱭᱜᱟ ᱨᱮ ᱛᱤᱸᱜᱩ ᱠᱟᱛᱮ ᱠᱚᱨᱟᱣ ᱞᱮᱠᱷᱟᱱ ᱜᱮ ᱩᱱᱠᱩ ᱟᱠᱚ ᱛᱮᱜᱮ ᱦᱤᱡᱩᱜ ᱟᱠᱚ ᱱᱟ᱾ ᱦᱟᱯᱟ ᱟᱹᱜᱩ ᱠᱮᱜᱼᱟᱭ, ᱞᱟᱥᱴ ᱨᱮ ᱢᱟᱱᱟ ᱚᱱᱠᱟ ᱫᱚᱞ ᱨᱮ ᱡᱚᱭᱮᱱ ᱠᱮᱜᱼᱟᱭ᱾ ᱪᱷᱤ, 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 ᱪᱷᱤ᱾ ᱩᱱᱟᱹᱜ ᱦᱚᱲ ᱛᱮ ᱵᱟᱠᱚ ᱫᱟᱲᱮᱭᱟᱜᱼᱟ᱾ ᱢᱟᱱᱟ, ᱢᱟᱱᱟ ᱥᱩᱨ ᱛᱮᱜᱮ ᱪᱟᱞᱟᱣ ᱮᱱᱟ᱾ ᱢᱟᱱᱟ, ᱢᱟᱱᱟ, ᱢᱟᱱᱟ᱾ ᱪᱮᱫ ᱱᱩᱠᱩ ᱠᱚ ᱛᱟᱦᱮᱸ ᱞᱮᱱᱠᱷᱟᱱ ᱠᱚ ᱥᱟᱵ ᱜᱮᱭᱟ ᱩᱱᱟᱹᱜ ᱠᱷᱟᱹᱞᱤ ᱜᱮ᱾ ᱪᱷᱤ, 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 ᱫᱟᱹᱲ ᱦᱚᱪᱚ ᱠᱮᱫᱮᱭᱟ ᱠᱚ᱾ ᱢᱟᱱᱟ ᱫᱚ ᱯᱩᱨᱟᱹ ᱱᱩᱱᱟᱹᱜ ᱥᱮᱬᱟ ᱢᱤᱫᱴᱟᱝ ᱦᱟᱯᱟ ᱤᱫᱤ ᱠᱟᱭ, ᱡᱚᱥ ᱦᱮᱡ ᱠᱟᱱ ᱛᱟᱭᱟ᱾ ᱞᱟᱥᱴ ᱨᱮ ᱩᱱᱤ ᱥᱟᱢᱟᱝ ᱴᱷᱮᱱ ᱜᱮ ᱪᱟᱞᱟᱣ ᱮᱱᱟ, ᱱᱚᱝᱠᱟ ᱛᱤᱸᱜᱩ ᱟᱠᱟᱱᱟᱭ ᱯᱩᱨᱟᱹ᱾